ᱥᱟᱱᱟᱢ ᱫᱤᱥᱚᱢ ᱦᱚᱲ ᱠᱚ ᱤᱧ ᱯᱟᱦᱴᱟ ᱥᱮᱫ ᱠᱷᱚᱱ ᱡᱚᱦᱟᱨ᱾ ᱛᱮᱦᱮᱧ ᱟᱨᱦᱚᱸᱧ ᱮᱦᱚᱵ ᱠᱮᱜᱼᱟ ᱥᱟᱸᱜᱮ ᱵᱟᱹᱨᱭᱟᱹᱛ ᱵᱤᱱᱛᱤ᱾ ᱱᱚᱣᱟ ᱫᱚ ᱯᱩᱱᱭᱟᱹ ᱮᱯᱤᱥᱳᱰ ᱨᱮᱭᱟᱜ ᱠᱟᱛᱷᱟ ᱠᱟᱱᱟ᱾ ᱤᱧᱟᱹᱜ ᱧᱩᱛᱩᱢ ᱫᱚ ᱢᱟᱱ ᱢᱟᱹᱡᱷᱤᱭᱟ ᱢᱟᱨᱰᱤ, ᱟᱹᱛᱩ ᱠᱟᱱᱥᱚᱨ, ᱵᱷᱚᱸᱡᱽ᱾ ᱢᱟ ᱛᱚᱵᱮ ᱱᱤᱛᱚᱜ ᱫᱚᱧ ᱮᱦᱚᱵ ᱠᱮᱜᱼᱟ᱾ ᱮᱛᱚᱦᱚᱵ ᱨᱮᱫᱚ ᱥᱮᱨᱮᱧ ᱫᱚ ᱦᱩᱭᱩᱜ ᱠᱟᱱᱟ 13 ᱥᱤᱨᱤᱭᱟᱞ ᱨᱮ᱾ ᱛᱟᱦᱟᱸ ᱨᱮ ᱛᱟᱦᱟᱸ, ᱫᱮᱞᱟ ᱫᱮᱞᱟ, ᱦᱚᱨᱚ ᱨᱟᱡᱟ, ᱦᱟᱥᱟ ᱨᱟᱠᱟᱵ ᱦᱚᱨᱚ ᱨᱟᱡᱟ, ᱦᱟᱥᱟ ᱵᱟᱹᱭᱥᱟᱹ ᱦᱚᱨᱚ ᱨᱟᱡᱟ᱾ ᱤᱱᱟᱹ ᱛᱟᱭᱚᱢ ᱢᱟᱹᱱᱢᱤ ᱠᱚ ᱞᱮᱵᱮᱫ᱾ ᱦᱚᱨᱚ ᱨᱟᱡᱟ ᱦᱚᱦᱚ ᱟᱫᱮ ᱠᱷᱟᱱ ᱦᱮᱡ ᱥᱮᱴᱮᱨᱮᱱᱟᱭ ᱢᱟᱨᱟᱝ ᱵᱩᱨᱩ ᱴᱷᱮᱱ᱾ ᱮ ᱦᱚᱨᱚ ᱨᱟᱡᱽ, ᱟᱢ ᱛᱟᱵᱚᱱ ᱚᱜᱽᱢᱟ ᱫᱚᱨᱭᱟ ᱠᱷᱚᱱ ᱦᱟᱥᱟ ᱨᱟᱠᱟᱵ ᱢᱮ᱾ ᱩᱱ ᱨᱮᱜᱮ ᱦᱚᱨᱚ ᱨᱟᱡᱽ ᱫᱚ ᱦᱟᱥᱟ ᱨᱟᱠᱟᱵ ᱚᱜᱽᱢᱟ ᱫᱚᱨᱭᱟ ᱛᱮ ᱵᱚᱞᱚᱭᱮᱱᱟ᱾ ᱜᱩᱜᱩᱣᱟᱜ ᱮ ᱜᱩᱜᱩ ᱠᱮᱜᱼᱟ, ᱠᱚᱯᱮᱫᱟᱜ ᱮ ᱠᱚᱯᱮᱫ ᱠᱮᱜᱼᱟ ᱟᱨᱮ ᱨᱟᱠᱟᱵ ᱠᱮᱜᱼᱟ ᱵᱩᱨᱩ ᱞᱮᱠᱟ᱾ ᱩᱱ ᱨᱮᱜᱮ ᱥᱟᱢᱟᱝ ᱥᱮᱫ ᱠᱷᱚᱱᱮ ᱦᱚᱭ ᱠᱮᱜᱼᱟ, ᱯᱚᱥᱪᱤᱢ ᱥᱮᱫ ᱞᱟᱰᱮᱭᱮᱱᱟ᱾ ᱮᱛᱚᱢ ᱥᱮᱫ ᱠᱷᱚᱱᱮ ᱦᱚᱭ ᱠᱮᱜᱼᱟ, ᱠᱚᱧᱮ ᱥᱮᱫ ᱞᱟᱰᱮᱭᱮᱱᱟ᱾ ᱚᱱᱠᱟ ᱚᱱᱠᱟᱛᱮ ᱵᱚᱦᱮᱞ ᱪᱟᱵᱟ ᱚᱪᱚ ᱠᱮᱜᱼᱟ᱾ ᱦᱚᱨᱚ ᱨᱟᱡᱽ ᱦᱮᱡ ᱥᱮᱴᱮᱨᱮᱱᱟᱭ ᱢᱟᱨᱟᱝ ᱵᱩᱨᱩ ᱴᱷᱮᱱ᱾ ᱮ ᱢᱟᱨᱟᱝ ᱵᱩᱨᱩ, ᱦᱟᱥᱟ ᱨᱟᱠᱟᱵ ᱮᱢ ᱵᱷᱮᱡᱟ ᱞᱤᱫᱤᱧᱟ᱾ ᱦᱟᱥᱟ ᱫᱩᱧ ᱨᱟᱠᱟᱵ ᱞᱮᱫ ᱜᱮᱭᱟ᱾ ᱥᱟᱢᱟᱝ ᱥᱮᱫ ᱠᱷᱚᱱᱮ ᱦᱚᱭ ᱠᱮᱜᱼᱟ, ᱯᱚᱥᱪᱤᱢ ᱥᱮᱫ ᱞᱟᱰᱮᱭᱮᱱᱟ᱾ ᱮᱛᱚᱢ ᱥᱮᱫ ᱠᱷᱚᱱᱮ ᱦᱚᱭ ᱠᱮᱜᱼᱟ, ᱠᱚᱧᱮ ᱥᱮᱫ ᱞᱟᱰᱮᱭᱮᱱᱟ᱾ ᱚᱱᱠᱟ ᱚᱱᱠᱟ ᱛᱤᱧ ᱵᱚᱦᱮᱞ ᱪᱟᱵᱟ ᱚᱪᱚ ᱠᱮᱜᱼᱟ᱾ ᱩᱱ ᱨᱮᱜᱮ ᱢᱟᱨᱟᱝ ᱵᱩᱨᱩ ᱫᱚ ᱥᱤᱧ ᱫᱩᱣᱟᱹᱨ ᱨᱮ ᱛᱤᱸᱜᱩ ᱟᱠᱟᱱᱟᱭ, ᱵᱩᱴ ᱡᱚᱛᱟ ᱞᱮᱵᱮᱫ ᱠᱟᱛᱮ᱾ ᱦᱚᱨᱚ ᱫᱮᱭᱟ ᱨᱮ ᱵᱩᱴ ᱡᱚᱛᱟ ᱛᱮ ᱞᱮᱵᱮᱫ ᱜᱚᱫ ᱠᱟᱫᱮᱭᱟᱭ᱾ ᱟᱫᱚᱭ ᱪᱩᱫᱤ ᱵᱚᱞᱚᱭᱮᱱᱟᱭ ᱯᱟᱛᱟᱞᱯᱩᱨᱤ ᱛᱮ᱾ ᱚᱱᱟᱛᱮ ᱱᱤᱛ ᱨᱮᱦᱚᱸ ᱦᱚᱨᱚ ᱨᱟᱡᱽ ᱫᱮᱭᱟ ᱨᱮ ᱵᱩᱴ ᱡᱚᱛᱟ ᱪᱤᱱᱦᱟᱹ ᱢᱮᱱᱟᱜᱼᱟ ᱢᱮᱱᱛᱮ ᱠᱚ ᱢᱮᱱ ᱞᱮᱜᱼᱟ ᱵᱚᱭᱦᱟ᱾ ᱚᱱᱟ ᱛᱟᱭᱚᱢ ᱟᱨᱦᱚᱸ ᱠᱚ ᱥᱮᱨᱮᱧᱟ᱾ ᱛᱟᱦᱟᱸ ᱨᱮ ᱛᱟᱦᱟᱸ, ᱫᱮᱞᱟ ᱫᱮᱞᱟ ᱠᱤᱪᱩᱣᱟᱹ ᱨᱟᱡᱽ, ᱦᱟᱥᱟ ᱨᱟᱠᱟᱵ ᱠᱤᱪᱩᱣᱟᱹ ᱨᱟᱡᱽ᱾ ᱤᱱᱟᱹ ᱛᱟᱭᱚᱢ ᱢᱟᱹᱱᱢᱤ ᱠᱚ ᱞᱮᱵᱮᱫ᱾ ᱠᱤᱪᱩᱣᱟᱹ ᱨᱟᱡᱽ ᱦᱚᱦᱚ ᱟᱫᱮ ᱠᱷᱟᱱ ᱦᱮᱡ ᱥᱮᱴᱮᱨᱮᱱᱟᱭ ᱢᱟᱨᱟᱝ ᱵᱩᱨᱩ ᱴᱷᱮᱱ᱾ ᱮ ᱠᱤᱪᱩᱣᱟᱹ ᱨᱟᱡᱽ, ᱟᱢ ᱛᱟᱵᱚᱱ ᱚᱜᱽᱢᱟ ᱫᱚᱨᱭᱟ ᱠᱷᱚᱱ ᱦᱟᱥᱟ ᱨᱟᱠᱟᱵ ᱢᱮ᱾ ᱩᱱ ᱨᱮᱜᱮ ᱠᱤᱪᱩᱣᱟᱹ ᱨᱟᱡᱽ ᱫᱚ ᱦᱟᱥᱟ ᱨᱟᱠᱟᱵ ᱚᱜᱽᱢᱟ ᱫᱚᱨᱭᱟ ᱛᱮ ᱵᱚᱞᱚᱭᱮᱱᱟ᱾ ᱜᱩᱜᱩᱣᱟᱜ ᱮ ᱜᱩᱜᱩ ᱠᱮᱜᱼᱟ, ᱰᱮᱴᱚᱢᱟᱜ ᱮ ᱰᱮᱴᱚᱢ ᱠᱮᱜᱼᱟ ᱟᱨᱮ ᱨᱟᱠᱟᱵ ᱠᱮᱜᱼᱟ ᱵᱩᱨᱩ ᱞᱮᱠᱟ᱾ ᱩᱱ ᱨᱮᱜᱮ ᱥᱟᱢᱟᱝ ᱥᱮᱫ ᱠᱷᱚᱱᱮ ᱦᱚᱭ ᱠᱮᱜᱼᱟ, ᱯᱚᱪᱷᱤᱢ ᱥᱮᱫ ᱞᱟᱲᱮᱭᱮᱱᱟ᱾ ᱮᱛᱚᱢ ᱥᱮᱫ ᱠᱷᱚᱱᱮ ᱦᱚᱭ ᱠᱮᱜᱼᱟ, ᱠᱚᱧᱮ ᱥᱮᱫ ᱞᱟᱲᱮᱭᱮᱱᱟ᱾ ᱚᱱᱠᱟ ᱚᱱᱠᱟᱛᱮ ᱵᱚᱦᱮᱞ ᱪᱟᱵᱟ ᱦᱚᱪᱚ ᱠᱮᱜᱼᱟᱭ᱾ ᱠᱤᱪᱩᱣᱟᱹ ᱨᱟᱡᱽ ᱦᱮᱡ ᱥᱮᱴᱮᱨᱮᱱᱟᱭ ᱢᱟᱨᱟᱝ ᱵᱩᱨᱩ ᱴᱷᱮᱱ᱾ ᱮ ᱢᱟᱨᱟᱝ ᱵᱩᱨᱩ, ᱦᱟᱥᱟ ᱨᱟᱠᱟᱵ ᱮᱢ ᱵᱷᱮᱡᱟ ᱞᱤᱫᱤᱧᱟ᱾ ᱦᱟᱥᱟ ᱫᱩᱧ ᱨᱟᱠᱟᱵ ᱞᱮᱫ ᱜᱮᱭᱟ᱾ ᱥᱟᱢᱟᱝ ᱥᱮᱫ ᱠᱷᱚᱱᱮ ᱦᱚᱭ ᱠᱮᱜᱼᱟ, ᱯᱚᱪᱷᱤᱢ ᱥᱮᱫ ᱞᱟᱲᱮᱭᱮᱱᱟ᱾ ᱮᱛᱚᱢ ᱥᱮᱫ ᱠᱷᱚᱱᱮ ᱦᱚᱭ ᱠᱮᱜᱼᱟ, ᱠᱚᱧᱮ ᱥᱮᱫ ᱞᱟᱲᱮᱭᱮᱱᱟ᱾ ᱚᱱᱠᱟ ᱚᱱᱠᱟ ᱛᱤᱧ ᱵᱚᱦᱮᱞ ᱪᱟᱵᱟ ᱚᱪᱚ ᱠᱮᱜᱼᱟ᱾ ᱩᱱ ᱨᱮᱜᱮ ᱠᱤᱪᱩᱣᱟᱹ ᱨᱟᱡᱮ ᱢᱮᱱ ᱠᱮᱜᱼᱟ, ᱮ ᱢᱟᱨᱟᱝ ᱵᱩᱨᱩ, ᱦᱟᱥᱟ ᱫᱩᱧ ᱨᱟᱠᱟᱵᱟ, ᱟᱴᱮᱫ ᱵᱟᱝᱠᱷᱟᱱ ᱵᱟᱹᱧ ᱨᱟᱠᱟᱵ ᱫᱟᱲᱮᱭᱟᱜᱼᱟ᱾ ᱟᱫᱚ ᱯᱟᱛᱟᱞᱯᱩᱨᱤ ᱛᱮ ᱵᱚᱞᱚᱭᱮᱱᱟ᱾ ᱱᱤᱛᱚᱜ ᱫᱚ 15᱾ ᱩᱱ ᱨᱮᱜᱮ ᱢᱟᱨᱟᱝ ᱵᱩᱨᱩᱭ ᱢᱮᱱ ᱠᱮᱜᱼᱟ, ᱮ ᱦᱩᱰᱤᱧ ᱵᱩᱨᱩ, ᱠᱤᱪᱩᱣᱟᱹ ᱨᱟᱡᱽ ᱢᱟᱭ ᱢᱮᱱ ᱠᱮᱜᱼᱟ, ᱟᱴᱮᱫ ᱵᱟᱝᱠᱷᱟᱱ ᱵᱟᱹᱧ ᱨᱟᱠᱟᱵ ᱫᱟᱲᱮᱭᱟᱜᱼᱟ᱾ ᱟᱫᱚ ᱟᱴᱮᱫ ᱫᱚ ᱚᱠᱟ ᱨᱮᱵᱚᱱ ᱧᱟᱢᱟ? ᱦᱩᱰᱤᱧ ᱵᱩᱨᱩᱭ ᱢᱮᱱ ᱠᱮᱜᱼᱟ, ᱮ ᱢᱟᱨᱟᱝ ᱵᱩᱨᱩ, ᱚᱱᱟ ᱨᱮᱭᱟᱜ ᱢᱟᱢᱞᱟ ᱫᱚ ᱞᱤᱴᱟᱹ ᱜᱮ᱾ ᱩᱱ ᱨᱮᱜᱮ ᱞᱤᱴᱟᱹ ᱢᱮᱱ ᱠᱮᱜᱼᱟ, ᱦᱚᱨᱚ ᱨᱟᱡᱽ ᱵᱚᱱ ᱫᱚᱦᱚᱭᱮᱭᱟ᱾ ᱚᱱᱟ ᱛᱟᱭᱚᱢ 16 ᱨᱮ ᱦᱚᱨᱚ ᱨᱟᱡᱽ ᱦᱚᱦᱚᱣᱟᱫᱮ ᱠᱷᱟᱱ ᱦᱮᱡ ᱥᱮᱴᱮᱨᱮᱱᱟᱭ᱾ ᱮ ᱢᱟᱨᱟᱝ ᱵᱩᱨᱩ, ᱪᱮᱫ ᱱᱟᱹᱯᱤᱛᱮᱢ ᱦᱚᱦᱚᱣᱟᱫᱤᱧᱟ? ᱩᱱ ᱨᱮᱜᱮ ᱢᱟᱨᱟᱝ ᱵᱩᱨᱩᱭ ᱢᱮᱱ ᱠᱮᱜᱼᱟ, ᱠᱟᱛᱷᱟᱱ ᱚᱜᱽᱢᱟ ᱫᱚᱨᱭᱟ ᱨᱮ ᱟᱴᱮᱫ ᱛᱟᱦᱮᱱ ᱢᱮ᱾ ᱛᱟᱦᱮᱸ ᱫᱩᱧ ᱛᱟᱦᱮᱱᱟ, ᱤᱧᱟᱹᱜ ᱟᱫᱷᱟᱨ ᱫᱚ ᱪᱮᱫ? ᱩᱱ ᱨᱮᱜᱮ ᱢᱟᱨᱟᱝ ᱵᱩᱨᱩᱭ ᱢᱮᱱ ᱠᱮᱜᱼᱟ, ᱢᱤᱫ ᱞᱟᱭᱤᱱ ᱛᱮ ᱛᱚᱣᱟ, ᱢᱤᱫ ᱞᱟᱭᱤᱱ ᱛᱮ ᱫᱟᱜ, ᱢᱤᱫ ᱞᱟᱭᱤᱱ ᱛᱮ ᱢᱟᱭᱟᱢ, ᱟᱨ ᱯᱩᱱᱭᱟᱹ ᱡᱟᱸᱜᱟ ᱞᱮ ᱥᱤᱠᱲᱤ ᱠᱟᱢᱟ᱾ ᱩᱱ ᱨᱮᱜᱮ ᱦᱚᱨᱚ ᱨᱟᱡᱮ ᱢᱮᱱ ᱠᱮᱜᱼᱟ, ᱯᱩᱱᱭᱟᱹ ᱡᱟᱸᱜᱟ ᱯᱮ ᱥᱤᱠᱲᱤᱧ ᱠᱷᱟᱱ ᱟᱹᱰᱤ ᱚᱠᱩᱫ ᱨᱮᱯᱮ ᱫᱚᱦᱚᱭᱤᱧ ᱠᱟᱱᱟ᱾ ᱟᱫᱚ ᱢᱤᱫᱴᱟᱝ ᱡᱟᱸᱜᱟ ᱫᱚ ᱟᱲᱟᱜ ᱟᱹᱧ ᱯᱮ᱾ ᱡᱟᱦᱟᱸ ᱛᱤᱥ ᱠᱚᱨᱮᱧ ᱦᱤᱞᱟᱹ ᱵᱟᱲᱟᱭᱟ᱾ ᱩᱱ ᱨᱮᱜᱮ ᱦᱚᱨᱚ ᱨᱟᱡᱽ ᱫᱚ ᱢᱤᱫᱴᱟᱝ ᱡᱟᱸᱜᱟ ᱠᱚ ᱟᱲᱟᱜ ᱟᱫᱮᱭᱟ᱾ ᱤᱧᱟᱹᱜ ᱨᱮᱭᱟᱜ ᱪᱮᱛᱟᱱ ᱨᱮ ᱞᱟᱠᱷ ᱵᱤᱧ ᱮ ᱯᱤᱴᱤᱭᱟ ᱟᱨ ᱪᱮᱛᱟᱱ ᱨᱮ ᱥᱚᱱᱟ ᱛᱷᱟᱹᱨᱤ ᱫᱚᱦᱚᱭᱟ ᱟᱨ ᱚᱱᱟ ᱪᱮᱛᱟᱱ ᱨᱮ ᱦᱟᱥᱟ ᱵᱚᱱ ᱨᱟᱠᱟᱵᱟ ᱢᱮᱱᱛᱮ ᱠᱚ ᱢᱮᱱ ᱞᱮᱫᱼᱟ ᱵᱚᱭᱦᱟ᱾ ᱢᱟ ᱛᱚᱵᱮ ᱛᱮᱦᱮᱧᱟᱜ ᱮᱯᱤᱥᱳᱰ ᱫᱚ ᱱᱤᱛᱚᱜ ᱨᱮᱜᱮᱧ ᱢᱩᱪᱟᱹᱫ ᱠᱮᱜᱼᱟ᱾ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱡᱚᱦᱟᱨ᱾